ᱥᱮᱸᱜᱮᱞ ᱡᱚᱱ ᱫᱚ ᱯᱨᱮᱢᱥᱤᱞᱟ ᱢᱩᱨᱢᱩ, ᱠᱚᱞᱦᱟᱱ ᱡᱚᱱ, ᱟᱨ ᱠᱚᱞᱦᱟᱱ ᱨᱮᱱ ᱢᱚᱦᱤᱞᱟ ᱢᱳᱨᱪᱟ ᱨᱮ ᱦᱮᱰ ᱠᱟᱹᱱᱟᱹᱧ᱾ ᱟᱫᱚ ᱥᱟᱦᱮᱵ ᱛᱤᱠᱤᱱ ᱡᱤᱣᱤᱫ ᱵᱚᱸᱜᱟ ᱯᱟᱹᱨᱥᱤ ᱡᱤᱛᱠᱟᱹᱨᱤ ᱟᱨ ᱥᱟᱨᱱᱟ ᱫᱷᱚᱨᱚᱢ ᱜᱩᱨᱩ ᱦᱚᱸ, ᱥᱩᱢᱤᱛᱨᱟ ᱢᱮᱰᱟᱢ ᱡᱟᱦᱮᱨ ᱟᱭᱳ, ᱟᱨ ᱟᱵᱚ ᱥᱟᱛ ᱨᱟᱡᱽ ᱨᱮ ᱡᱟᱦᱟᱸ ᱵᱚ ᱠᱟᱹᱢᱤ ᱠᱟᱱᱟ, ᱡᱚᱛᱚ ᱱᱮᱛᱟ ᱞᱤᱰᱟᱨ ᱠᱚ ᱤᱧ ᱥᱮᱫ ᱠᱷᱚᱱ ᱥᱮᱸᱜᱮᱞ ᱡᱚᱦᱟᱨ᱾ ᱟᱫᱚ ᱱᱤᱭᱟᱹ ᱜᱮᱞᱤᱧ ᱢᱮᱱᱮᱫᱼᱟ ᱡᱮ ᱟᱵᱚ ᱡᱟᱦᱟᱸ ᱥᱮᱸᱜᱮᱞ ᱥᱮᱱ ᱠᱷᱚᱱ ᱵᱚ ᱠᱟᱹᱢᱤ ᱠᱟᱱᱟ, ᱟᱵᱚ ᱡᱟᱦᱟᱸ ᱱᱮᱛᱟ ᱠᱚ, ᱞᱤᱰᱟᱨ ᱠᱚ, ᱡᱟᱦᱟᱸ ᱨᱟᱸᱪᱤ ᱨᱮ ᱛᱟᱵᱚ ᱢᱮᱱᱟᱜᱼᱟ, ᱚᱱᱟ ᱯᱨᱳᱜᱨᱟᱢ ᱡᱟᱦᱟᱸ ᱥᱟᱨᱱᱟ ᱫᱷᱚᱨᱚᱢ, ᱥᱟᱨᱱᱟ ᱠᱳᱰ ᱠᱚ ᱤᱫᱤ ᱠᱟᱛᱮ ᱵᱮᱥ ᱫᱷᱟᱨᱟ ᱥᱟᱡᱟᱣ ᱥᱟᱯᱲᱟᱣ ᱨᱮᱭᱟᱜ ᱠᱟᱹᱢᱤ ᱦᱚᱨᱟ ᱠᱚᱵᱚ ᱞᱟᱦᱟᱭ ᱢᱟ᱾ ᱟᱨ ᱫᱚᱥᱟᱨ ᱫᱚ ᱯᱩᱨᱟᱹ ᱫᱩᱱᱤᱭᱟᱹ ᱨᱮᱱ ᱟᱹᱫᱤᱵᱟᱹᱥᱤ ᱨᱮᱱ ᱡᱟᱦᱟᱸᱭ ᱦᱮᱢᱚᱱᱛ ᱥᱚᱨᱮᱱ ᱵᱚᱱ ᱵᱟᱲᱟᱭ ᱠᱟᱱᱟ ᱪᱮ ᱥᱤᱵᱩ ᱥᱚᱨᱮᱱ, ᱱᱩᱠᱤᱱ ᱫᱚ ᱟᱵᱚᱨᱤᱡ ᱢᱟᱹᱞᱤᱠ ᱞᱮᱠᱟ ᱟᱨ ᱢᱩᱠᱷᱭᱚ ᱢᱚᱱᱛᱨᱤ ᱠᱟᱱᱟ ᱠᱤᱱ ᱟᱹᱫᱤᱵᱟᱹᱥᱤ ᱨᱮᱱ᱾ ᱟᱨ ᱢᱮᱱᱠᱷᱟᱱ ᱟᱥᱮᱠᱟ ᱟᱨ ᱱᱩᱭ ᱯᱚᱱᱰᱤᱛ ᱨᱚᱜᱷᱩᱱᱟᱛᱷ ᱢᱩᱨᱢᱩᱣᱟᱜ ᱥᱟᱵ ᱠᱟᱛᱮ ᱟᱨ ᱡᱟᱦᱟᱸ ᱱᱤᱛᱚᱜ ᱮ ᱪᱟᱹᱞᱩ ᱟᱠᱟᱫᱼᱟ ᱫᱷᱟᱱᱫᱟ, ᱵᱤᱡᱽᱱᱮᱥ, ᱡᱮ ᱡᱟᱦᱟᱸ ᱦᱮᱢᱚᱱᱛ ᱥᱚᱨᱮᱱ ᱱᱤᱛᱚᱜ ᱠᱩᱬᱵᱤ ᱠᱚ, ᱢᱟᱦᱛᱚ ᱠᱚ ᱟᱹᱫᱤᱵᱟᱹᱥᱤ ᱵᱮᱱᱟᱣᱮᱫ ᱠᱚᱣᱟᱭ᱾ ᱟᱫᱚ ᱚᱱᱟ ᱨᱟᱹᱥᱠᱟᱹ ᱛᱮᱜᱮ ᱱᱩᱭ ᱟᱥᱮᱠᱟ ᱥᱩᱱᱫᱚᱨ ᱢᱳᱦᱚᱱ ᱦᱮᱢᱵᱨᱚᱢ ᱫᱚ ᱡᱮ ᱟᱹᱫᱤᱵᱟᱹᱥᱤ ᱵᱮᱱᱟᱣᱮᱫ ᱠᱚᱣᱟ, ᱚᱱᱟ ᱨᱟᱹᱥᱠᱟᱹ ᱛᱮ ᱱᱮᱣᱛᱟ ᱟᱹᱜᱩᱭᱮ ᱠᱟᱱᱟᱭ ᱱᱚᱣᱟ ᱱᱟᱦᱟᱜ 23-24 ᱜᱟᱯᱟ ᱟᱨ ᱢᱮᱭᱟᱝ ᱞᱟᱹᱜᱤᱫ᱾ ᱟᱫᱚ ᱱᱚᱣᱟ ᱫᱚ ᱟᱹᱰᱤ ᱠᱷᱟᱨᱟᱯ ᱢᱮᱥᱮᱡᱽ ᱦᱤᱡᱩᱜ ᱠᱟᱱᱟ ᱡᱮ ᱩᱲᱤᱥᱥᱟ ᱨᱤᱡ ᱦᱚᱲ ᱫᱚ ᱯᱚᱱᱰᱤᱛ ᱠᱚ ᱨᱚᱲ ᱟᱠᱚ, ᱥᱮᱨᱮᱧ ᱟᱠᱚ, ᱚᱞ ᱛᱟᱢ ᱢᱮᱱᱟᱜ, ᱫᱷᱚᱨᱚᱢ ᱛᱟᱢ ᱢᱮᱱᱟᱜ᱾ ᱦᱮᱸ, ᱫᱚ ᱱᱚᱣᱟ ᱫᱚ ᱢᱟᱱᱮ ᱢᱚᱪᱟ ᱨᱮᱭᱟᱜ ᱠᱟᱦᱟᱣᱟᱛ ᱠᱟᱱᱟ, ᱠᱟᱹᱢᱤ ᱟᱛᱮᱫ ᱫᱚ ᱵᱟᱠᱚ ᱫᱮᱠᱷᱟᱣ ᱫᱟᱲᱮᱭᱟᱜ ᱠᱟᱱᱟ᱾ ᱵᱤᱡᱽᱱᱮᱥ ᱵᱮᱯᱟᱨ ᱱᱚᱝᱠᱟ ᱪᱟᱹᱞᱩ ᱫᱚ ᱢᱟᱱᱮ ᱥᱚᱢᱟᱡᱽ ᱨᱮ ᱟᱹᱰᱤ ᱢᱟᱨᱟᱝ ᱪᱷᱟᱹᱛᱤ ᱦᱩᱭᱩᱜ ᱠᱟᱱᱟ᱾ ᱛᱚ ᱱᱚᱣᱟ ᱜᱮ ᱟᱹᱞᱤᱧᱟᱜ ᱥᱚᱱᱫᱮᱥ ᱫᱚ ᱪᱮ ᱟᱹᱫᱤᱵᱟᱹᱥᱤ ᱥᱚᱢᱟᱡᱽ ᱦᱚᱸᱵᱚᱱ ᱡᱟᱜᱟᱜ ᱢᱟ, ᱟᱨ ᱵᱟᱹᱠᱤ ᱡᱟᱦᱟᱸ ᱟᱥᱮᱠᱟ ᱟᱨ ᱢᱟᱦᱟᱞ ᱥᱟᱶ ᱢᱮᱱᱟᱜ ᱠᱚᱣᱟ ᱱᱩᱭ ᱥᱩᱱᱫᱚᱨ ᱢᱳᱦᱚᱱ ᱥᱟᱞᱟᱜ, ᱯᱩᱨᱟᱹ ᱛᱤᱱᱟᱹᱜ ᱜᱟᱱ ᱨᱟᱡᱽ ᱨᱮ, ᱵᱤᱦᱟᱨ, ᱵᱟᱝᱜᱟᱞ, ᱩᱲᱤᱥᱥᱟ ᱠᱚᱨᱮ, ᱟᱥᱟᱢ ᱠᱚᱨᱮ ᱦᱚᱸ ᱪᱷᱟᱨᱟᱣ ᱟᱠᱟᱱᱟ ᱢᱟᱦᱟᱞ ᱠᱚ ᱟᱨ ᱟᱥᱮᱠᱟ ᱠᱚ᱾ ᱱᱩᱠᱩ ᱦᱚᱸ ᱤᱧ ᱫᱚ ᱥᱮᱸᱜᱮᱞ ᱥᱮᱫ ᱠᱷᱚᱱ ᱫᱟᱭᱟ ᱠᱟᱛᱮ ᱟᱹᱫᱤᱵᱟᱹᱥᱤ ᱥᱚᱢᱟᱡᱽ ᱨᱮ ᱤᱧᱟᱹᱜ ᱢᱟᱭᱟᱢ ᱥᱟᱞᱟᱜ ᱛᱮᱠᱚ ᱡᱩᱲᱟᱹᱣ ᱟᱠᱟᱱᱟ᱾ ᱱᱩᱠᱩ ᱴᱷᱮᱱ ᱠᱷᱚᱱ ᱥᱟᱸᱫᱮᱥ ᱥᱮ ᱱᱩᱠᱩ ᱠᱚ ᱥᱟᱵᱫᱷᱟᱱᱚᱜ ᱢᱟ᱾ ᱡᱮ ᱦᱮᱢᱟᱱᱛ ᱥᱚᱨᱮᱱ ᱫᱚ ᱱᱤᱛᱚᱜ, ᱦᱮᱢᱟᱱᱛ ᱥᱚᱨᱮᱱ ᱩᱲᱤᱥᱥᱟ ᱥᱚᱨᱠᱟᱨ ᱴᱷᱮᱱ ᱟᱨᱚ ᱞᱟᱹᱞᱟᱹᱭ ᱦᱤᱡᱩᱜ ᱠᱟᱱᱟᱭ, ᱢᱟ ᱤᱧ ᱫᱚ ᱱᱚᱰᱮ ᱠᱩᱬᱵᱤ ᱠᱚᱧ ᱟᱹᱫᱤᱵᱟᱹᱥᱤᱭᱮᱫ ᱠᱚᱣᱟ ᱟᱨ ᱟᱢ ᱦᱚᱸ ᱟᱹᱫᱤᱵᱟᱹᱥᱤ ᱠᱚᱢ ᱞᱟᱜᱮ ᱫᱷᱟᱨᱟ᱾ ᱩᱱᱤ ᱴᱷᱤᱠᱟᱹᱭ ᱦᱟᱛᱟᱣ ᱠᱟᱜ ᱥᱩᱱᱫᱚᱨ ᱢᱳᱦᱚᱱ, ᱚᱱᱟ ᱴᱟᱠᱟ, ᱚᱱᱟ ᱮᱯᱮᱢ ᱪᱟᱯᱟᱞ ᱞᱟᱹᱜᱤᱫ ᱱᱚᱰᱮ ᱜᱟᱞᱢᱟᱨᱟᱣ ᱠᱚ ᱦᱤᱡᱩᱜ ᱠᱟᱱᱟ᱾ ᱚᱱᱟ ᱠᱟᱱᱟ ᱢᱟᱨᱟᱝ ᱥᱟᱸᱫᱮᱥ ᱫᱚ᱾ ᱟᱫᱚ ᱵᱟᱹᱠᱤ ᱢᱟᱹᱡᱷᱤ ᱠᱚ ᱪᱮ ᱪᱤᱞᱤ ᱠᱚᱠᱚ ᱥᱩᱨᱩᱜ ᱠᱟᱱᱟ, ᱱᱩᱠᱩ ᱠᱚ ᱥᱟᱵᱫᱷᱟᱱᱚᱜ᱾ ᱟᱨ ᱵᱟᱠᱷᱟᱱ ᱱᱚᱝᱠᱟ ᱫᱚ, ᱢᱟᱱᱮ, ᱟᱹᱫᱤᱵᱟᱹᱥᱤ ᱥᱚᱢᱟᱡᱽ ᱫᱚ ᱢᱤᱫ ᱯᱟᱦᱴᱟ ᱡᱤᱣᱤᱫ ᱵᱚᱸᱜᱟ ᱟᱵᱚ ᱞᱟᱹᱜᱤᱫ ᱥᱤᱧ ᱟᱨ ᱧᱤᱫᱟᱹ ᱢᱤᱫ ᱴᱟᱠᱟ ᱦᱚᱸ ᱯᱩᱭᱥᱟᱹ ᱵᱟᱵᱚ ᱮᱢᱟᱭ ᱠᱟᱱᱟ᱾ MLA, MP ᱦᱚᱸ ᱵᱟᱹᱱᱩᱜᱼᱟ, ᱢᱮᱱᱠᱷᱟᱱ ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱥᱤᱧ ᱟᱨ ᱧᱤᱫᱟᱹ 24 ᱜᱷᱚᱱᱴᱟ ᱠᱤᱱ ᱠᱟᱹᱢᱤᱭᱟ, ᱮᱴᱟᱜ ᱠᱟᱹᱢᱤ ᱪᱮᱫ ᱦᱚᱸ ᱵᱟᱹᱱᱩᱜᱼᱟ᱾ ᱢᱮᱱᱠᱷᱟᱱ ᱪᱮᱫᱟᱜ ᱱᱩᱱᱟᱹᱜ ᱫᱟᱭᱟ ᱫᱩᱞᱟᱹᱲ ᱟᱠᱚᱣᱟᱜ ᱯᱩᱨᱟᱹ ᱯᱚᱨᱤᱵᱟᱨ ᱠᱚ ᱞᱟᱜᱟᱣ ᱟᱠᱟᱱᱟ? ᱡᱮ ᱟᱹᱫᱤᱵᱟᱹᱥᱤ ᱥᱚᱢᱟᱡᱽ ᱵᱟᱧᱪᱟᱣ ᱞᱮᱱᱠᱷᱟᱱ ᱤᱧ ᱦᱚᱧ ᱵᱟᱧᱪᱟᱣᱟ, ᱟᱞᱮ ᱟᱹᱫᱤᱵᱟᱹᱥᱤ ᱥᱚᱢᱟᱡᱽ ᱨᱮ ᱚᱞ ᱯᱟᱲᱦᱟᱣ ᱞᱟᱦᱟ ᱵᱟᱹᱱᱩᱜᱼᱟ, ᱵᱩᱫᱽᱫᱷᱤ ᱵᱤᱪᱟᱹᱨ ᱵᱟᱹᱱᱩᱜᱼᱟ᱾ ᱟᱡ ᱮᱠᱢᱟᱛᱨᱟ ᱜᱮᱛᱚ ᱢᱮᱱᱟᱭᱟ ᱟᱵᱚᱣᱟᱜ ᱡᱮᱛᱮ ᱞᱮᱠᱟᱱᱟᱜ ᱵᱩᱫᱽᱫᱷᱤ ᱵᱤᱪᱟᱹᱨᱤ᱾ ᱛᱚ ᱱᱩᱭᱟᱜ ᱯᱩᱨᱟᱹ ᱫᱩᱱᱤᱭᱟᱹ ᱨᱮ ᱦᱚᱲ ᱠᱚ ᱟᱸᱡᱚᱢ ᱫᱚᱨᱠᱟᱨᱟ᱾ ᱟᱨ ᱵᱟᱠᱷᱟᱱ ᱱᱩᱭ ᱵᱷᱟᱜᱽᱣᱟᱛ ᱦᱚᱸ ᱱᱚᱝᱠᱟᱱᱟᱜ ᱚᱱᱟ ᱵᱷᱤᱰᱤᱭᱳᱭ ᱞᱳᱰ ᱟᱠᱟᱫᱼᱟᱭ ᱡᱮ ᱦᱤᱡᱩᱜ ᱯᱮ, ᱦᱤᱡᱩᱜ ᱯᱮ᱾ ᱟᱨᱮ ᱵᱷᱤᱰᱤᱭᱳᱢ ᱵᱮᱱᱟᱣᱮᱫ ᱠᱷᱟᱱ ᱵᱮᱥ ᱞᱮᱠᱟ ᱟᱢ ᱵᱮᱱᱟᱣ ᱢᱮ, ᱪᱮ ᱜᱟᱞᱟᱛ ᱪᱤᱡᱽ ᱫᱚ ᱜᱟᱞᱟᱛ ᱥᱟᱸᱫᱮᱥ ᱮᱢᱟ ᱠᱚᱢ᱾ ᱪᱮ ᱦᱮᱢᱚᱱᱛ ᱥᱚᱨᱮᱱ ᱫᱚ ᱦᱤᱡᱩᱜ ᱠᱟᱱᱟᱭ ᱡᱷᱟᱲᱠᱷᱚᱸᱰ ᱨᱮ, ᱥᱟᱱᱛᱟᱞᱤ ᱨᱟᱡᱽ ᱵᱷᱟᱥᱟ ᱵᱟᱭ ᱵᱮᱱᱟᱣ ᱫᱟᱲᱮᱭᱟᱜ ᱠᱟᱱᱟ, ᱩᱨᱫᱩᱭ ᱵᱮᱱᱟᱣ ᱫᱟᱲᱮᱭᱟᱜ ᱠᱟᱱᱟ᱾ ᱟᱨ ᱯᱚᱱᱰᱤᱛ ᱨᱚᱜᱷᱩᱱᱟᱛᱷ ᱟᱜ ᱚᱱᱟ ᱰᱟᱹᱦᱤ ᱨᱮᱫᱚ ᱪᱮᱫᱟᱜ ᱦᱤᱡᱩᱜᱼᱟ? ᱯᱚᱱᱰᱤᱛ ᱨᱚᱜᱷᱩᱱᱟᱛᱷ ᱫᱚ ᱚᱱᱟ ᱟᱹᱠᱷᱨᱤᱧ ᱞᱟᱹᱜᱤᱫ ᱫᱚ ᱵᱟᱭ ᱵᱮᱱᱟᱣ ᱟᱠᱟᱫ, ᱩᱱᱤ ᱫᱚ ᱤᱧᱟᱹᱜ ᱵᱷᱟᱥᱟ ᱛᱮ ᱚᱞ ᱯᱟᱲᱦᱟᱣ ᱞᱟᱦᱟᱜ ᱢᱟ, ᱥᱚᱢᱟᱡᱽ ᱞᱟᱦᱟᱜ ᱢᱟ᱾ ᱞᱮᱠᱤᱱ ᱦᱮᱢᱟᱱᱛ ᱥᱚᱨᱮᱱ ᱫᱚ ᱚᱱᱟ ᱱᱮᱣᱛᱟ ᱠᱟᱛᱮ ᱟᱹᱜᱩ, ᱱᱚᱰᱮ ᱫᱚ ᱢᱟᱱᱮ ᱥᱟᱱᱛᱟᱞ ᱟᱨ ᱟᱹᱫᱤᱵᱟᱹᱥᱤᱭᱟᱜ ᱚᱯᱢᱟᱱ ᱟᱨ ᱱᱩᱠᱩ ᱟᱹᱠᱷᱨᱤᱧ ᱞᱟᱹᱜᱤᱫ ᱮ ᱦᱤᱡᱩᱜ᱾ ᱟᱨ ᱥᱩᱱᱫᱚᱨ ᱢᱳᱦᱚᱱ ᱫᱚ ᱱᱟᱦᱟᱜ ᱰᱷᱮᱨ ᱫᱷᱟᱨᱟ ᱜᱟᱯᱟ ᱫᱚ ᱚᱱᱟ ᱪᱮᱠ ᱠᱚ ᱮᱢᱟᱭ ᱠᱟᱱᱟ ᱪᱮ ᱪᱮᱫ ᱠᱚ ᱮᱢᱟᱭ ᱠᱟᱱᱟ, ᱚᱱᱟ ᱱᱟᱦᱟᱜ ᱵᱮᱯᱟᱨ᱾ ᱛᱚ ᱱᱚᱝᱠᱟ ᱫᱚ ᱟᱹᱫᱤᱵᱟᱹᱥᱤ ᱠᱚ ᱥᱟᱵᱫᱷᱟᱱᱚᱜ ᱢᱟ᱾ ᱞᱮᱠᱤᱱ ᱟᱹᱞᱤᱧᱟᱜ ᱩᱭᱦᱟᱹᱨ ᱫᱚ, ᱢᱟᱱᱮ ᱥᱩᱱᱫᱚᱨ ᱢᱳᱦᱚᱱ ᱪᱮᱛᱟᱱ ᱨᱮ ᱱᱟᱨᱟᱭᱮᱜᱼᱟᱭ, ᱪᱤᱠᱟᱹᱭᱮᱜᱼᱟᱭ, ᱱᱚᱣᱟ ᱠᱚᱫᱚ ᱵᱮᱠᱟᱨ ᱟᱨ ᱵᱟᱠᱣᱟᱥ ᱠᱟᱱᱟ᱾ ᱞᱮᱠᱤᱱ ᱥᱚᱪᱪᱟᱭᱤ ᱨᱮ ᱥᱩᱱᱫᱚᱨ ᱢᱳᱦᱚᱱ ᱦᱚᱸ ᱜᱚᱲᱚᱜ ᱢᱟᱭ ᱥᱟᱹᱨᱤ ᱡᱤᱱᱤᱥ ᱨᱮ᱾ ᱚᱱᱟ ᱵᱤᱡᱽᱱᱮᱥ ᱵᱮᱯᱟᱨ ᱠᱚ ᱢᱤᱫᱴᱤᱡ ᱦᱮᱰ ᱣᱟᱞᱟ ᱯᱚᱴᱟ ᱯᱩᱴᱤ ᱵᱟ᱾ ᱟᱫᱚ ᱱᱚᱣᱟ ᱠᱟᱛᱷᱟᱭ ᱨᱟᱠᱟᱵ ᱠᱮᱜᱼᱟ ᱥᱮ ᱯᱚᱴᱟ ᱯᱩᱴᱤ ᱵᱟ᱾ ᱟᱫᱚ ᱱᱚᱣᱟ ᱠᱟᱛᱷᱟᱭ ᱨᱟᱠᱟᱵ ᱠᱮᱜᱼᱟ ᱥᱮ ᱯᱨᱚᱢᱳᱫ ᱥᱚᱨᱮᱱ ᱥᱟᱞᱟᱜ ᱩᱲᱤᱥᱥᱟ ᱨᱮ ᱯᱚᱱᱰᱤᱛ ᱨᱚᱜᱷᱩᱱᱟᱛᱷ ᱵᱮᱨᱮᱫ ᱟᱠᱟᱫ ᱟᱭ ᱟᱥᱮᱠᱟ, ᱥᱟᱱᱛᱷᱟᱞᱤ ᱚᱞᱪᱤᱠᱤ, ᱚᱸᱰᱮ ᱪᱮᱫᱟᱜ ᱵᱟᱭ ᱦᱩᱭᱩᱜ ᱠᱟᱱᱟ? ᱥᱟᱞᱠᱷᱟᱱ ᱢᱩᱨᱢᱩ ᱮᱭᱤᱴ ᱥᱤᱰᱩᱞ ᱨᱮ ᱵᱟᱭ ᱟᱸᱜᱚᱪ ᱦᱚᱪᱚ ᱠᱮᱫ ᱠᱷᱟᱱ 22 ᱰᱤᱥᱮᱢᱵᱚᱨ 2000 ᱨᱮ, ᱮᱱᱠᱷᱟᱱ ᱚᱠᱟᱨᱮ ᱪᱮᱫ ᱦᱩᱱᱟᱹᱝ ᱦᱩᱭᱩᱜᱼᱟ? ᱚᱱᱟ ᱠᱚᱫᱚ ᱡᱚᱛᱚ ᱮᱲᱮ᱾ ᱥᱟᱞᱠᱷᱟᱱ ᱢᱩᱨᱢᱩ ᱪᱷᱟᱰᱟ ᱚᱠᱚᱭ ᱪᱮᱫ ᱮ ᱠᱟᱹᱢᱤ ᱫᱟᱲᱮᱭᱟᱜᱼᱟ? ᱥᱟᱞᱠᱷᱟᱱ ᱢᱩᱨᱢᱩ ᱢᱟᱨᱟᱝ ᱟᱜ ᱮ ᱠᱟᱹᱢᱤᱭᱟ ᱟᱨ ᱧᱩᱛᱩᱢ ᱮᱴᱟᱜ ᱜᱮ᱾ ᱥᱟᱞᱠᱷᱟᱱ ᱢᱩᱨᱢᱩᱣᱟᱜ ᱚᱯᱢᱟᱱ ᱞᱟᱹᱜᱤᱫ᱾ ᱱᱚᱣᱟ ᱠᱚᱫᱚ ᱩᱱᱟᱹᱜ ᱮᱲᱮ ᱵᱷᱤᱰᱤᱭᱳ ᱠᱚ ᱵᱮᱱᱟᱣ ᱠᱟᱛᱮ ᱡᱟᱦᱟᱸᱭ ᱦᱚᱸᱯᱮ ᱦᱟᱛᱟᱣᱟ, ᱩᱱᱠᱩ ᱚᱱᱟ ᱵᱤᱪ ᱨᱮ ᱨᱚᱠᱟᱣ ᱫᱚᱨᱠᱟᱨᱚᱜ᱾ ᱟᱵᱚᱨᱤᱡ ᱥᱮᱸᱜᱮᱞ ᱴᱤᱢ ᱠᱚ ᱡᱟᱦᱟᱸ ᱯᱮ ᱦᱟᱛᱟᱣᱟ, ᱮᱱᱠᱷᱟᱱ ᱚᱱᱟ ᱠᱚᱫᱚ ᱛᱟᱨᱠ ᱵᱤᱛᱚᱨᱠ ᱛᱮ ᱩᱱᱠᱩ ᱫᱚ ᱴᱷᱤᱠ ᱫᱷᱟᱨᱟ ᱡᱚᱵᱟᱵ ᱥᱚᱴᱷᱤᱠ ᱮᱢ ᱦᱩᱭᱩᱜᱼᱟ᱾ ᱟᱫᱚ ᱤᱱᱟᱹ ᱠᱚᱜᱮ ᱟᱹᱞᱤᱧᱟᱜ ᱠᱟᱛᱷᱟ ᱠᱚᱫᱚ᱾ ᱟᱫᱚ ᱢᱩᱪᱟᱹᱫ ᱨᱮ ᱢᱟ ᱛᱚᱵᱮ ᱟᱹᱞᱤᱧ ᱥᱮᱫ ᱠᱷᱚᱱ ᱥᱮᱸᱜᱮᱞ ᱡᱚᱦᱟᱨ᱾ ᱟᱪᱪᱷᱟ, ᱛᱚᱵᱮ ᱢᱟ ᱱᱤᱛᱟᱜ ᱱᱚᱣᱟ ᱥᱤᱸᱜᱟᱹᱲ ᱡᱩᱢ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ ᱥᱟᱦᱮᱵᱽ ᱥᱟᱶᱛᱮ ᱡᱟᱦᱮᱨ ᱟᱭᱳ ᱢᱮᱰᱟᱢ ᱥᱩᱢᱤᱛᱨᱟ ᱢᱩᱨᱢᱩ ᱟᱨ ᱟᱵᱚᱭᱤᱡ ᱠᱮᱱᱫᱨᱤᱭᱚ ᱡᱩᱵᱟ ᱪᱷᱟᱛᱨᱚ ᱢᱳᱨᱪᱟ ᱥᱚᱵᱷᱟᱯᱚᱛᱤ ᱛᱤᱞᱠᱟ ᱢᱩᱨᱢᱩ ᱥᱟᱶ ᱮᱭᱟᱭ ᱯᱚᱱᱚᱛ ᱠᱷᱚᱱ ᱡᱚᱲᱟᱣ ᱟᱠᱟᱱ ᱥᱮᱸᱜᱮᱞ ᱨᱤᱱ ᱱᱮᱛᱟ, ᱠᱟᱨᱡᱚᱠᱚᱨᱛᱟ, ᱥᱚᱢᱚᱨᱛᱷᱚᱠ ᱠᱚ ᱥᱟᱱᱟᱢ ᱠᱚᱜᱮ ᱢᱟ ᱤᱧ ᱥᱮᱫ ᱠᱷᱚᱱ ᱥᱤᱸᱜᱟᱹᱲ ᱥᱮᱸᱜᱮᱞ ᱡᱚᱦᱟᱨ᱾ ᱤᱧ ᱪᱚᱱᱫᱚᱱ ᱠᱩᱢᱟᱨ ᱥᱚᱨᱮᱱ, ᱠᱩᱥᱢᱤ ᱵᱞᱚᱠ ᱥᱮᱸᱜᱮᱞ ᱵᱤᱰᱤᱳ ᱥᱟᱶᱛᱮ ᱟᱥᱤᱥᱴᱮᱱᱴ ᱡᱳᱱᱟᱞ ᱦᱮᱰ ᱨᱟᱭᱨᱚᱝᱯᱩᱨ ᱡᱳᱱ᱾ ᱟᱫᱚ ᱢᱤᱫ ᱵᱟᱨ ᱠᱟᱛᱷᱟ ᱠᱚ ᱞᱟᱹᱭ ᱥᱟᱢᱟᱝ ᱥᱟᱱᱟᱧ ᱠᱟᱱᱟ᱾ ᱟᱫᱚ ᱛᱮᱦᱮᱧ 22 ᱥᱮᱯᱴᱮᱢᱵᱚᱨ 2023, ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ ᱯᱚᱨᱤᱵᱟᱨ ᱠᱮ ᱥᱟᱛᱷ ᱟᱨ ᱟᱵᱚᱭᱤᱡ ᱟᱭᱥᱮᱠ ᱨᱤᱱᱤᱡ ᱰᱟᱭᱨᱮᱠᱴᱚᱨ ᱵᱤᱨᱥᱟ ᱢᱩᱨᱢᱩ ᱟᱠᱚᱣᱟᱜ ᱯᱷᱮᱢᱤᱞᱤ, ᱟᱵᱚ ᱚᱱᱟ ᱩᱲᱤᱥᱥᱟ ᱨᱮᱱᱟᱜ ᱱᱚᱣᱟ ᱢᱚᱭᱩᱨᱵᱷᱚᱸᱡᱽ ᱡᱮᱞᱟ ᱠᱩᱥᱢᱤ ᱵᱞᱚᱠ ᱩᱯᱚᱨᱵᱮᱰᱟ ᱟᱹᱛᱩ ᱛᱮ ᱟᱵᱚᱭᱤᱡ ᱡᱟᱦᱟᱸ CBI inspector Dasharath Murmu ᱛᱤᱠᱤᱱᱟᱜ ᱵᱟᱥᱟ ᱰᱮᱨᱟ ᱱᱚᱰᱮ ᱡᱟᱦᱟᱸ ᱩᱯᱚᱨᱵᱮᱰᱟ ᱨᱮ ᱠᱤᱱ ᱵᱮᱱᱟᱣ ᱟᱠᱟᱫ, ᱟᱫᱚ ᱱᱚᱰᱮ ᱯᱚᱨᱤᱵᱟᱨ ᱥᱟᱞᱟᱜ ᱧᱟᱯᱟᱢ ᱧᱮᱯᱮᱞ ᱨᱚᱯᱚᱲ ᱜᱟᱯᱟᱞᱢᱟᱨᱟᱣ ᱟᱨ ᱠᱟᱨᱡᱚᱠᱨᱚᱢ ᱱᱚᱰᱮ ᱛᱟᱦᱮᱸ ᱠᱟᱱᱟ᱾ ᱟᱨ ᱞᱟᱜᱽᱵᱷᱟᱜᱽ 3 ᱵᱟᱡᱮ ᱞᱮᱠᱟ ᱫᱤᱥᱚᱢ ᱜᱚᱢᱠᱮ ᱛᱤᱠᱤᱱ ᱱᱚᱰᱮ ᱥᱮᱴᱮᱨ ᱠᱤᱱ ᱛᱟᱦᱮᱸ ᱠᱟᱱᱟ᱾ ᱟᱨ ᱯᱚᱨᱤᱵᱟᱨ ᱠᱚ ᱥᱟᱞᱟᱜ ᱧᱟᱯᱟᱢ ᱧᱮᱯᱮᱞ ᱨᱚᱯᱚᱲ ᱯᱚᱨᱮ ᱟᱨ ᱡᱚᱢ ᱧᱩ ᱠᱟᱛᱮᱫ ᱱᱚᱜᱼᱚᱭ 7 ᱵᱟᱡᱮ ᱞᱮᱠᱟ ᱞᱟᱜᱽᱵᱷᱟᱜᱽ ᱱᱚᱰᱮ ᱠᱷᱚᱱ ᱠᱤᱱ ᱨᱩᱣᱟᱹᱲ ᱮᱱᱟ ᱡᱟᱢᱥᱮᱫᱽᱯᱩᱨ ᱛᱮ᱾ ᱟᱨ ᱟᱹᱞᱤᱧ ᱥᱮᱸᱜᱮᱞ ᱥᱮᱫ ᱠᱷᱚᱱ ᱟᱠᱚ ᱥᱟᱞᱟᱜ ᱧᱟᱯᱟᱢ ᱞᱟᱹᱜᱤᱫ ᱛᱮ ᱟᱵᱚ ᱢᱚᱦᱤᱞᱟ ᱢᱳᱨᱪᱟ ᱥᱚᱵᱷᱟᱱᱮᱛᱨᱤ ᱩᱲᱤᱥᱥᱟ ᱢᱟᱱᱤᱡ ᱢᱟᱞᱦᱚ ᱢᱟᱨᱰᱤ ᱢᱮᱰᱟᱢ ᱟᱨ ᱤᱧ ᱪᱚᱱᱫᱚᱱ ᱠᱩᱢᱟᱨ ᱥᱚᱨᱮᱱ ᱧᱟᱯᱟᱢ ᱞᱤᱧ ᱪᱟᱞᱟᱣ ᱞᱮᱱᱟ᱾ ᱟᱨ ᱥᱟᱶᱛᱮ ᱟᱵᱚᱣᱟᱜ ᱥᱮᱸᱜᱮᱞ ᱠᱚᱨᱮᱱᱟᱜ ᱢᱤᱫ ᱵᱟᱨ ᱜᱟᱯᱟᱞᱢᱟᱨᱟᱣ ᱠᱚᱦᱚᱸ ᱫᱤᱥᱚᱢ ᱜᱚᱢᱠᱮ ᱛᱟᱹᱠᱤᱱ ᱥᱟᱞᱟᱜ ᱚᱸᱰᱮ ᱪᱟᱨᱪᱟ ᱦᱩᱭᱮᱱᱟ᱾ ᱟᱫᱚ ᱢᱤᱫ ᱞᱮᱠᱟ ᱛᱮᱫᱚ ᱱᱚᱰᱮᱱᱟᱜ ᱩᱲᱤᱥᱥᱟ ᱨᱮᱱᱟᱜ ᱱᱤᱛ ᱡᱟᱦᱟᱸ ᱪᱟᱞᱟᱜ ᱠᱟᱱᱟ, ᱟᱵᱚ ᱠᱩᱲᱢᱤ ᱠᱚᱣᱟᱜ ᱡᱟᱦᱟᱸ ᱟᱹᱫᱤᱵᱟᱹᱥᱤ ᱵᱮᱱᱟᱣ ᱨᱮᱱᱟᱜ ᱥᱚᱨᱠᱟᱨ ᱥᱮᱫ ᱠᱷᱚᱱ ᱱᱚᱜᱼᱚᱭ ᱠᱚᱞᱮᱠᱴᱚᱨ ᱢᱟᱫᱽᱫᱷᱚᱢ ᱛᱮ ᱱᱩᱠᱩ ᱛᱚᱦᱥᱤᱞᱫᱟᱨ ᱠᱚ ᱡᱟᱦᱟᱸ ᱟᱹᱫᱤᱵᱟᱹᱥᱤ ᱵᱮᱱᱟᱣ ᱨᱮᱱᱟᱜ ᱨᱤᱯᱳᱨᱴ ᱠᱚ ᱠᱷᱚᱡ ᱟᱠᱟᱫᱼᱟ᱾ ᱟᱫᱚ ᱚᱱᱟ ᱠᱚᱨᱮᱱᱟᱜ ᱠᱟᱛᱷᱟ ᱠᱚ ᱠᱩᱞᱤ ᱡᱤᱜᱽᱜᱟᱹᱥ ᱞᱮᱠᱟ ᱵᱟᱲᱟᱭ ᱥᱟᱱᱟ ᱠᱮᱫ ᱠᱤᱱᱟ᱾ ᱟᱫᱚ ᱟᱨ ᱱᱤᱛ ᱱᱚᱜᱼᱚᱭ ᱟᱵᱚ ᱵᱟᱲᱟᱭ ᱜᱮᱭᱟ ᱵᱚ ᱠᱩᱬᱵᱤ ᱥᱮᱫ ᱠᱷᱚᱱ ᱟᱹᱰᱤ ᱡᱳᱨᱫᱟᱨ ᱯᱨᱚᱭᱟᱥ ᱠᱚ ᱦᱟᱛᱟᱣ ᱟᱠᱟᱫᱼᱟ ᱡᱮ ᱪᱮᱫ ᱞᱮᱠᱟᱨᱮ ᱟᱞᱮ ᱟᱹᱫᱤᱵᱟᱹᱥᱤ ᱞᱮ ᱵᱮᱱᱟᱣᱟ᱾ ᱟᱫᱚ ᱱᱚᱜᱼᱚᱭ ᱱᱤᱭᱟᱹ ᱦᱟᱹᱞᱤ ᱨᱮᱜᱮ ᱱᱚᱜᱼᱚᱭ ᱟᱠᱚ ᱠᱚ ᱢᱮᱱ ᱞᱮᱫ ᱛᱟᱦᱮᱱ ᱡᱮ ᱱᱚᱣᱟ 15 ᱥᱮᱯᱴᱮᱢᱵᱚᱨ ᱥᱩᱫᱷᱟ ᱩᱲᱤᱥᱥᱟ ᱥᱚᱨᱠᱟᱨ ᱟᱞᱮ ᱱᱚᱣᱟ ᱠᱩᱲᱢᱤ ᱟᱹᱫᱤᱵᱟᱹᱥᱤ ᱵᱮᱱᱟᱣ ᱨᱮᱱᱟᱜ ᱱᱚᱣᱟ ᱨᱤᱯᱳᱨᱴ ᱛᱩᱨᱟᱹᱱᱛᱮ ᱵᱷᱮᱡᱟᱭ ᱢᱟ, ᱟᱨ ᱵᱟᱝᱠᱷᱟᱱ ᱟᱞᱮ 20 ᱥᱮᱯᱴᱮᱢᱵᱚᱨ ᱢᱚᱭᱩᱨᱵᱷᱚᱸᱡᱽ ᱵᱚᱱᱫᱷ ᱨᱮᱱᱟᱜ ᱡᱟᱦᱟᱸ ᱰᱟᱠᱨᱟ ᱠᱚ ᱠᱚ ᱮᱢ ᱞᱮᱜᱼᱟ᱾ ᱟᱫᱚ ᱱᱚᱰᱮ ᱠᱷᱚᱱ ᱵᱟᱰᱟᱭᱚᱜ ᱠᱟᱱᱟ, 19 ᱛᱟᱹᱨᱤᱠᱷ ᱥᱩᱫᱷᱟ ᱟᱠᱚ ᱠᱚ ᱛᱟᱺᱜᱤ ᱞᱮᱫ ᱛᱟᱦᱮᱱ, ᱟᱨ ᱡᱟᱦᱟᱱᱟᱜ ᱚᱱᱠᱟᱱᱟᱜ ᱵᱟᱠᱚ ᱵᱟᱰᱟᱭ ᱧᱟᱢ ᱫᱟᱲᱮᱭᱟᱫᱼᱟ ᱠᱤ ᱥᱚᱨᱠᱟᱨ ᱨᱮ ᱨᱤᱯᱳᱨᱴ ᱮ ᱵᱷᱮᱡᱟ ᱠᱮᱜᱼᱟ ᱪᱮ ᱵᱟᱝᱟ᱾ ᱟᱫᱚ ᱵᱟᱭ ᱵᱷᱮᱡᱟ ᱟᱠᱟᱫ ᱜᱮᱭᱟ, ᱚᱱᱟ ᱠᱟᱨᱚᱱ ᱛᱮ ᱟᱠᱚ 20 ᱥᱮᱯᱴᱮᱢᱵᱚᱨ ᱫᱚ ᱱᱚᱜᱼᱚᱭ ᱢᱚᱭᱩᱨᱵᱷᱚᱸᱡᱽ ᱠᱚ ᱵᱚᱱᱫᱷ ᱞᱮᱫᱟ᱾ ᱟᱫᱚ ᱱᱚᱣᱟ ᱠᱚ ᱤᱫᱤ ᱠᱟᱛᱮᱫ ᱥᱟᱨ ᱛᱤᱠᱤᱱ ᱥᱟᱞᱟᱜ ᱦᱚᱸ ᱜᱟᱯᱟᱞᱢᱟᱨᱟᱣ ᱦᱩᱭᱱᱟ᱾ ᱟᱨ ᱛᱚ ᱥᱟᱨ ᱠᱚ ᱟᱹᱛᱩ ᱫᱤᱥᱚᱢ ᱨᱮ ᱪᱮᱫ ᱞᱮᱠᱟ ᱱᱚᱣᱟ ᱨᱮᱭᱟᱜ ᱪᱟᱨᱪᱟ ᱠᱚ ᱪᱟᱞᱟᱜ ᱠᱟᱱᱟ? ᱟᱫᱚ ᱟᱹᱛᱩ ᱫᱤᱥᱚᱢ ᱨᱮᱫᱚ ᱚᱱᱮ ᱢᱮᱱ ᱠᱮᱫ ᱞᱮᱠᱟ ᱟᱵᱚ ᱜᱚᱢᱠᱮ ᱟᱹᱰᱤᱜᱟᱱ ᱥᱚᱢᱚᱭ ᱨᱮ ᱢᱮᱛᱟ ᱵᱚᱱᱟᱭ ᱠᱤ 2 ᱟᱨ 2 ᱫᱚ 4 ᱜᱮ᱾ ᱞᱮᱠᱤᱱ ᱟᱵᱚ ᱫᱤᱥᱚᱢ ᱨᱮᱱ ᱦᱚᱲ ᱫᱚ ᱥᱟᱸᱜᱮ ᱦᱚᱲ ᱡᱟᱦᱟᱸ ᱥᱮᱫ 2 ᱟᱨ 2 ᱢᱮᱥᱟ ᱞᱮᱠᱷᱟᱱ 6 ᱦᱚᱸ ᱡᱩᱫᱤ ᱥᱟᱸᱜᱮ ᱦᱚᱲ ᱠᱚ ᱢᱮᱱᱮᱜᱼᱟ, ᱤᱱᱟᱹᱠᱷᱟᱱ ᱚᱱᱟ ᱞᱮᱠᱟᱱᱟᱜ ᱵᱤᱪᱟᱹᱨ ᱫᱷᱟᱨᱟ ᱦᱚᱲ ᱜᱮ ᱢᱮᱱᱟᱜ ᱠᱚᱣᱟ᱾ ᱥᱮᱸᱜᱮᱞ ᱛᱮᱦᱮᱧ ᱱᱟᱯᱟᱭ ᱵᱤᱪᱟᱹᱨ ᱟᱨ ᱫᱤᱥᱚᱢ ᱜᱚᱢᱠᱮ ᱱᱚᱜᱼᱚᱭ ᱴᱷᱤᱠ ᱠᱟᱹᱢᱤ ᱦᱚᱨᱟ ᱨᱮ ᱟᱨ ᱴᱷᱤᱠ ᱠᱟᱹᱢᱤ ᱠᱟᱱ ᱨᱮᱦᱚᱸ, ᱞᱮᱠᱤᱱ ᱥᱟᱸᱜᱮ ᱦᱚᱲ ᱱᱚᱣᱟ ᱨᱮ ᱵᱟᱠᱚ ᱨᱚᱲ ᱨᱟᱠᱟᱵᱮᱫ ᱛᱮ ᱟᱵᱚ ᱠᱚᱢ ᱦᱚᱲ ᱛᱮ ᱯᱟᱞᱮ ᱛᱚ ᱱᱚᱣᱟ ᱟᱵᱚᱨᱮᱱ ᱥᱟᱸᱜᱮ ᱦᱚᱲ ᱫᱚ ᱵᱟᱠᱚ ᱵᱤᱪᱟᱹᱨ ᱫᱟᱲᱮᱭᱟᱜ ᱠᱟᱱᱟ᱾ ᱥᱟᱸᱜᱮ ᱦᱚᱲ ᱢᱟ ᱧᱩ ᱵᱩᱞ ᱵᱷᱩᱛᱟᱹᱲ, ᱢᱟᱨᱮ ᱩᱭᱦᱟᱹᱨ ᱢᱟᱨᱮ ᱰᱟᱦᱟᱨ ᱨᱮ ᱢᱮᱱᱟᱜ ᱠᱚᱣᱟ᱾ ᱟᱫᱚ ᱱᱚᱣᱟ ᱠᱚᱜᱮ ᱨᱚᱯᱚᱲ ᱜᱟᱯᱟᱞᱢᱟᱨᱟᱣ ᱦᱩᱭᱱᱟ᱾ ᱟᱫᱚ ᱤᱱᱟᱹ ᱵᱮᱲᱟ ᱨᱮᱜᱮ ᱥᱟᱦᱮᱵᱽ ᱛᱤᱠᱤᱱ ᱠᱤᱱ ᱛᱟᱦᱮᱸ ᱠᱟᱱ ᱜᱮᱭᱟ, ᱩᱱᱤ ᱨᱟᱭᱨᱚᱝᱯᱩᱨ ᱠᱷᱚᱱ ᱢᱤᱫᱴᱮᱡ DIB phone ᱠᱮᱜᱼᱟ, ᱟᱫᱚᱭ ᱢᱮᱱᱮᱜᱼᱟ ᱡᱮ ᱪᱮᱫ ᱞᱮᱠᱟ ᱯᱚᱨᱚᱵᱚᱨᱛᱤ ᱠᱟᱨᱡᱚᱠᱨᱚᱢ ᱠᱚ ᱟᱯᱮᱭᱟᱜ ᱢᱮᱱᱟᱜᱼᱟ, ᱟᱨ ᱱᱚᱜᱼᱚᱭ ᱤᱧ ᱯᱨᱮᱥ ᱢᱤᱰᱤᱭᱟ ᱠᱚᱨᱮ ᱢᱟ ᱵᱟᱰᱟᱭ ᱠᱮᱜᱼᱟ ᱱᱚᱜᱼᱚᱭ ᱟᱯᱮ, ᱟᱨ ᱡᱟᱦᱟᱸᱭ ᱱᱚᱜᱼᱚᱭ 23-24 ᱛᱟᱹᱨᱤᱠᱷ ᱱᱩᱠᱩ ᱟᱥᱮᱠᱟ ᱩᱲᱤᱥᱥᱟ, ᱟᱨ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱚᱱᱛᱚ ᱥᱚᱨᱮᱱ, ᱥᱤᱵᱩ ᱥᱚᱨᱮᱱ ᱟᱨ ᱪᱟᱢᱯᱟᱹᱭ ᱥᱚᱨᱮᱱ ᱠᱚᱠᱚ ᱫᱩ ᱫᱮᱞᱟ ᱟᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱟᱯᱮ ᱠᱚ ᱡᱳᱨᱫᱟᱨ ᱯᱮ ᱵᱤᱨᱳᱫᱷ ᱟᱠᱟᱫ ᱠᱚᱣᱟ᱾ ᱟᱨ ᱱᱚᱣᱟ ᱢᱟ ᱯᱨᱮᱥ ᱢᱤᱰᱤᱭᱟ ᱢᱟᱫᱽᱫᱷᱚᱢ ᱛᱮ ᱟᱞᱮ ᱞᱮ ᱵᱟᱲᱟᱭ ᱧᱟᱢ ᱫᱟᱲᱮᱭᱟᱜ ᱠᱟᱱᱟ᱾ ᱟᱫᱚ ᱟᱯᱮᱭᱟᱜ ᱯᱷᱤᱡᱤᱠᱟᱞᱤ ᱪᱮᱫ ᱠᱚ ᱱᱚᱝᱠᱟᱱᱟᱜ ᱢᱮᱱᱟᱜᱼᱟ ᱱᱩᱠᱩ ᱪᱮᱛᱟᱱ ᱨᱮ ᱡᱟᱦᱟᱱᱟᱜ, ᱡᱟᱦᱟᱸ ᱞᱮᱠᱟ ᱟᱯᱮ ᱪᱟᱞᱟᱣᱮᱱ ᱢᱮ ᱢᱟᱹᱦᱤᱱᱟ ᱨᱮ ᱱᱚᱜᱼᱚᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱫᱤᱥᱚᱢ ᱦᱮᱢᱚᱱᱛᱚ ᱥᱚᱨᱮᱱ ᱦᱮᱡ ᱞᱮᱱᱟ, ᱠᱟᱞᱟ ᱡᱷᱟᱱᱰᱟ ᱫᱮᱠᱷᱟᱣ ᱠᱟᱛᱮ ᱯᱮ ᱵᱤᱨᱳᱫᱷ ᱠᱮᱫᱮᱭᱟ᱾ ᱟᱫᱚ ᱡᱟᱦᱟᱱᱟᱜ ᱚᱱᱠᱟᱱᱟᱜ ᱪᱮᱫ ᱠᱚ ᱟᱯᱮ ᱯᱮ ᱦᱟᱛᱟᱣ ᱟᱠᱟᱫ ᱠᱟᱨᱡᱚᱠᱨᱚᱢ, ᱱᱚᱝᱠᱟ ᱡᱤᱜᱽᱜᱟᱥ ᱛᱚᱞᱟᱥ ᱞᱮᱠᱟ ᱩᱱᱤ ᱯᱷᱳᱱ ᱞᱮᱫ ᱛᱟᱦᱮᱱᱟ᱾ ᱟᱫᱚ ᱤᱧᱤᱧ ᱢᱮᱛᱟᱭ ᱠᱟᱱᱟ ᱡᱮ ᱟᱞᱮ ᱥᱮᱫ ᱠᱷᱚᱱ ᱫᱚ ᱱᱚᱣᱟ ᱫᱚᱞᱮ ᱵᱤᱨᱳᱫᱷ ᱟᱠᱟᱫ ᱜᱮᱭᱟ ᱟᱨ ᱡᱳᱨᱫᱟᱨ ᱞᱮ ᱵᱤᱨᱳᱫᱷᱮᱫ ᱜᱮᱭᱟ, ᱠᱟᱨᱚᱱ ᱟᱞᱮ ᱡᱚᱛᱚ ᱥᱚᱢᱚᱭ ᱨᱮ ᱡᱩᱠᱛᱤ ᱥᱚᱝᱜᱚᱛ ᱥᱟᱣᱟᱞ ᱟᱞᱮ ᱞᱮ ᱠᱩᱞᱤᱭᱮᱫ ᱜᱮᱭᱟ, ᱡᱮ ᱢᱟᱲᱟᱝ ᱦᱚᱸ ᱟᱞᱮ ᱯᱟᱸᱪᱴᱤ ᱥᱟᱣᱟᱞ ᱞᱮ ᱠᱩᱞᱤ ᱞᱮᱫᱮᱭᱟ, ᱟᱨ ᱟᱡ ᱢᱟ ᱠᱷᱩᱫ ᱵᱟᱭ ᱞᱟᱹᱭᱮᱫ ᱜᱮᱭᱟ ᱱᱚᱣᱟ ᱨᱮᱭᱟᱜ ᱡᱚᱵᱟᱵ, ᱟᱨ ᱟᱡ ᱨᱮᱱ ᱠᱟᱨᱡᱚᱠᱚᱨᱛᱟ ᱱᱮᱛᱟ ᱠᱚ ᱚᱱᱟ ᱢᱟ ᱵᱟᱠᱚ ᱨᱚᱲ ᱫᱟᱲᱮᱭᱟᱜ ᱠᱟᱱᱟ᱾ ᱟᱫᱚ ᱱᱚᱰᱮ ᱟᱨ ᱦᱮᱡ ᱠᱟᱛᱮ ᱪᱮᱫ ᱮ ᱞᱟᱵᱷ? ᱪᱮᱫ ᱟᱹᱫᱤᱵᱟᱹᱥᱤ ᱥᱚᱢᱟᱡᱽ ᱮᱲᱮ ᱞᱟᱹᱜᱤᱫ ᱮ ᱦᱤᱡᱩᱜ ᱠᱟᱱᱟ? ᱱᱟ ᱢᱟᱨᱟᱝ ᱵᱩᱨᱩ ᱵᱟᱧᱪᱟᱣ ᱨᱮᱭᱟᱜ ᱮ ᱨᱚᱲᱟ, ᱱᱟ ᱥᱟᱨᱱᱟ ᱫᱷᱚᱨᱚᱢ ᱵᱟᱧᱪᱟᱣ ᱨᱮᱱᱟᱜ, ᱪᱮ ᱵᱷᱟᱥᱟ, ᱪᱮ ᱦᱟᱥᱟ, ᱪᱮ ᱠᱩᱲᱢᱤ ᱠᱚ ᱱᱚᱜᱼᱚᱭ ᱟᱹᱫᱤᱵᱟᱹᱥᱤ ᱠᱚ ᱵᱮᱱᱟᱜ ᱠᱟᱱᱟ, ᱪᱮᱫ ᱱᱚᱣᱟ ᱨᱮᱭᱟᱜ ᱟᱡ ᱮ ᱨᱚᱲᱟ ᱱᱚᱰᱮ ᱦᱮᱡ ᱠᱟᱛᱮ? ᱢᱟᱱᱮ ᱱᱩᱠᱩ ᱫᱚ ᱮᱲᱮ ᱞᱟᱹᱜᱤᱫ ᱜᱮ ᱟᱨᱦᱚᱸ ᱠᱚ ᱦᱤᱡᱩᱜ ᱠᱟᱱᱟ᱾ ᱱᱚᱣᱟ ᱫᱚ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱟᱞᱮ ᱞᱮ ᱱᱤᱱᱫᱟᱭᱮᱫᱼᱟ ᱞᱮ, ᱵᱤᱨᱳᱫᱷᱮᱫ ᱜᱮᱭᱟᱞᱮ᱾ ᱟᱫᱚ ᱟᱡ ᱮ ᱢᱮᱱᱟ, ᱴᱷᱤᱠ ᱜᱮᱭᱟ ᱟᱯᱮᱭᱟᱜ ᱱᱚᱣᱟ ᱵᱤᱨᱳᱫᱷ ᱫᱚ, ᱞᱮᱠᱤᱱ ᱯᱷᱤᱡᱤᱠᱟᱞᱤ ᱪᱮᱫ ᱠᱚ ᱟᱯᱮ ᱱᱚᱣᱟ ᱟᱨ ᱡᱩᱫᱤ, ᱟᱫᱚᱧ ᱢᱮᱛᱟᱭ ᱠᱟᱱᱟ ᱚᱱᱠᱟ ᱫᱚ ᱱᱟᱜ ᱟᱹᱣᱨᱤ ᱞᱮ ᱥᱟᱯᱲᱟᱜᱼᱟ, ᱞᱮᱠᱤᱱ ᱟᱞᱮᱭᱟᱜ ᱫᱚ ᱦᱩᱭ ᱫᱟᱲᱮᱭᱟᱜᱼᱟ ᱵᱤᱪᱟᱨ ᱪᱮᱛᱟᱱ ᱨᱮ᱾ ᱟᱫᱚ ᱟᱡ ᱮ ᱢᱮᱱᱮᱫᱼᱟ, ᱴᱷᱤᱠ ᱜᱮᱭᱟ, ᱟᱫᱚ ᱤᱧ ᱡᱟᱦᱟᱸ ᱛᱤᱱᱟᱹᱜ ᱤᱧ ᱵᱟᱰᱟᱭᱟ, ᱢᱮᱱᱮᱫᱼᱟ ᱦᱮᱢᱚᱱᱛᱚ ᱥᱚᱨᱮᱱ ᱟᱨ ᱥᱤᱵᱩ ᱥᱚᱨᱮᱱ ᱢᱟ ᱱᱟᱜ ᱯᱟᱞᱮᱫ ᱵᱟᱹᱠᱤᱱ ᱦᱤᱡᱩᱜᱼᱟ, ᱡᱩᱫᱤ ᱦᱤᱡᱩᱜ ᱠᱷᱟᱱᱮ ᱪᱟᱢᱯᱟᱭ ᱥᱚᱨᱮᱱ, ᱟᱹᱠᱤᱱᱟᱜ ᱢᱮᱱ ᱞᱮᱠᱟᱛᱮ᱾ ᱟᱫᱚᱧ ᱢᱮᱛᱟᱭ ᱠᱟᱱᱟ, ᱚᱱᱟ ᱫᱚ ᱟᱹᱠᱤᱱᱟᱜ ᱢᱟᱢᱞᱟ ᱠᱟᱱᱟ, ᱞᱮᱠᱤᱱ ᱱᱚᱜᱼᱚᱭ ᱡᱮ ᱟᱵᱚ ᱯᱨᱮᱥ ᱵᱤᱜᱽᱜᱟᱯᱛᱤ ᱡᱟᱹᱨᱤ ᱟᱠᱟᱱᱟ, ᱱᱚᱣᱟᱛᱮ ᱠᱚ ᱧᱮᱞᱮᱫ ᱜᱮᱭᱟ ᱠᱚ, ᱵᱚᱛᱚᱨ ᱵᱚᱞᱚᱱ ᱠᱟᱱ ᱜᱮᱭᱟ ᱡᱮ ᱱᱩᱠᱩ ᱥᱮᱸᱜᱮᱞ ᱚᱵᱷᱤᱡᱟᱱ ᱪᱮᱫ ᱠᱚᱪᱚ ᱱᱟᱜ ᱟᱨᱚ ᱠᱚ ᱪᱤᱠᱟᱹᱭᱟᱠᱚ᱾ ᱟᱫᱚ ᱱᱚᱣᱟ ᱱᱤᱛᱚᱜ ᱥᱳᱥᱟᱞ ᱢᱤᱰᱤᱭᱟ ᱠᱚᱨᱮ ᱟᱨ ᱵᱟᱠᱷᱟᱱ ᱱᱚᱣᱟ ᱟᱵᱚ ᱯᱨᱮᱥ ᱢᱤᱰᱤᱭᱟ ᱠᱚᱨᱮ ᱦᱚᱸ ᱪᱟᱨᱪᱟ ᱪᱟᱞᱟᱜ ᱠᱟᱱ ᱜᱮᱭᱟ᱾ ᱟᱨ ᱟᱵᱚ ᱥᱮᱫ ᱠᱷᱚᱱ ᱡᱮ ᱱᱚᱣᱟ ᱵᱚ ᱵᱤᱨᱳᱫᱷ ᱟᱠᱟᱫ, ᱱᱚᱣᱟ ᱫᱚ ᱢᱤᱫ ᱞᱮᱠᱟ ᱛᱮᱫᱚ ᱟᱹᱰᱤ ᱵᱮᱥ ᱟᱠᱟᱱᱟ, ᱥᱟᱸᱫᱮᱥ ᱪᱟᱞᱟᱣ ᱮᱱᱟ᱾ ᱟᱨ ᱫᱚᱥᱟᱨ ᱠᱟᱛᱷᱟ ᱫᱚ, ᱱᱤᱛ ᱟᱵᱚ ᱢᱤᱫ ᱞᱮᱠᱟ ᱛᱮᱫᱚ ᱥᱟᱯᱲᱟᱣ ᱫᱚᱨᱠᱟᱨ ᱜᱮ, ᱟᱹᱫᱤᱵᱟᱹᱥᱤ ᱵᱟᱧᱪᱟᱣ ᱞᱟᱹᱜᱤᱫ ᱥᱮᱸᱜᱮᱞ ᱚᱵᱷᱤᱡᱟᱱ ᱮᱠᱢᱟᱛᱨᱚ ᱟᱵᱚ ᱜᱮ ᱢᱮᱱᱟᱜ ᱵᱚᱱᱟ, ᱟᱨ ᱟᱵᱚ ᱪᱷᱟᱰᱟ ᱮᱴᱟᱜ ᱠᱚ ᱟᱨ ᱫᱤᱥᱚᱢ ᱜᱚᱢᱠᱮ ᱦᱚᱸᱭ ᱟᱹᱭᱩᱨ ᱟᱠᱟᱫ ᱵᱚᱱᱟ ᱞᱟᱜᱟᱛᱟᱨ᱾ ᱟᱵᱚ ᱱᱤᱛ ᱢᱤᱫ ᱟᱹᱛᱩ ᱢᱤᱫ ᱱᱮᱛᱟ ᱠᱟᱹᱢᱤ ᱦᱚᱨᱟ ᱟᱵᱚ ᱵᱚ ᱞᱟᱦᱟ ᱤᱫᱤᱭᱟ᱾ ᱟᱨ ᱡᱟᱦᱟᱱᱟᱜ ᱡᱟᱹᱥᱛᱤ ᱠᱟᱛᱷᱟ ᱫᱚ ᱤᱧ ᱯᱟᱥᱴᱟ ᱥᱮᱱ ᱠᱷᱚᱱ ᱟᱨ ᱵᱟᱹᱲᱛᱤ ᱢᱮᱱ ᱨᱮᱱᱟᱜ ᱵᱟᱹᱪᱩᱜ ᱟᱹᱱᱤᱡ᱾ ᱟᱫᱚ ᱱᱚᱜᱼᱚᱭ ᱡᱟᱦᱟᱸ ᱟᱵᱚ ᱡᱟᱜᱚ ᱟᱹᱫᱤᱵᱟᱹᱥᱤ, ᱡᱟᱜᱚ ᱟᱵᱷᱤ ᱱᱟᱦᱤ ᱛᱚ ᱠᱟᱵᱷᱤ ᱱᱟᱦᱤ, ᱟᱨ ᱱᱚᱣᱟ ᱥᱟᱨᱱᱟ ᱫᱷᱚᱨᱚᱢ ᱠᱳᱰ ᱞᱮᱱᱟ ᱦᱳᱜᱟ, ᱨᱟᱥᱴᱨᱚᱯᱚᱛᱤ ᱫᱨᱚᱯᱚᱫᱤ ᱢᱩᱨᱢᱩ ᱠᱚ ᱠᱳᱰ ᱫᱮᱱᱟ ᱦᱳᱜᱟ, ᱡᱚ ᱠᱳᱰ ᱫᱮᱜᱟ ᱟᱹᱫᱤᱵᱟᱹᱥᱤ ᱩᱥᱠᱚ ᱵᱷᱳᱴ ᱫᱮᱜᱟ ᱥᱮᱸᱜᱮᱞ, ᱱᱚᱣᱟ ᱡᱟᱦᱟᱸ ᱠᱤᱛᱟᱹᱵ ᱟᱵᱚᱣᱟᱜ ᱪᱷᱟᱯᱟ ᱟᱠᱟᱱᱟ᱾ ᱟᱫᱚ ᱱᱚᱣᱟ ᱨᱮᱭᱟᱜ ᱚᱱᱟ ᱵᱮᱠ ᱥᱟᱭᱤᱰ ᱨᱮ ᱡᱟᱦᱟᱸ ᱥᱟᱨᱱᱟ ᱫᱷᱚᱨᱚᱢ ᱠᱳᱰ ᱡᱚᱱᱥᱚᱵᱷᱟ ᱟᱵᱚᱣᱟᱜ ᱨᱟᱸᱪᱤ ᱢᱚᱨᱟᱵᱟᱫᱤ ᱢᱚᱭᱫᱟᱱ ᱨᱮ ᱢᱮᱱᱟᱜᱼᱟ, ᱱᱚᱰᱮ 5 ᱱᱚᱵᱷᱮᱢᱵᱚᱨ 2023 ᱛᱟᱵᱚ ᱱᱚᱰᱮ ᱚᱞ ᱟᱠᱟᱱᱟ᱾ ᱟᱫᱚ ᱱᱚᱣᱟ ᱡᱟᱦᱟᱸᱭ ᱠᱚ ᱟᱵᱚ ᱵᱚ ᱥᱟᱨᱠᱩᱞᱮᱴ ᱠᱷᱟᱱ ᱫᱚ ᱱᱟᱜ, ᱤᱱᱟᱹ ᱠᱷᱟᱱ ᱱᱚᱣᱟ 5 ᱱᱚᱵᱷᱮᱢᱵᱚᱨ ᱟᱵᱚ 5 ᱡᱟᱭᱜᱟ ᱨᱮ 8 ᱡᱟᱹᱨᱩᱲ ᱚᱸᱰᱮ ᱚᱞ ᱠᱟᱛᱮ ᱚᱱᱟ ᱥᱟᱨᱠᱩᱞᱮᱴ ᱫᱚᱨᱠᱟᱨ ᱠᱟᱱᱟ᱾ ᱱᱚᱣᱟ ᱟᱵᱚᱣᱟᱜ ᱫᱷᱮᱭᱟᱱ ᱨᱮ ᱛᱟᱦᱮᱱ ᱫᱚᱨᱠᱟᱨ᱾ ᱤᱱᱟᱹ ᱠᱷᱟᱱ ᱟᱵᱚᱣᱟᱜ ᱱᱚᱣᱟ 8 ᱛᱟᱹᱨᱤᱠᱷ ᱱᱚᱵᱷᱮᱢᱵᱚᱨ ᱨᱮᱱᱟᱜ ᱢᱮᱥᱮᱡᱽ ᱪᱟᱞᱟᱜᱼᱟ, ᱦᱚᱲ ᱠᱚᱠᱚ ᱵᱟᱰᱟᱭᱟ᱾ ᱟᱫᱚ ᱤᱧ ᱯᱟᱥᱴᱟ ᱥᱮᱱ ᱠᱷᱚᱱ ᱫᱚ ᱱᱤᱭᱟᱹ ᱜᱮ ᱛᱮᱦᱮᱧᱟᱜ ᱨᱤᱯᱳᱨᱴ ᱞᱮᱠᱟᱛᱮ ᱟᱵᱚ ᱥᱟᱱᱟᱢ ᱠᱚ ᱵᱟᱲᱟᱭ ᱦᱚᱪᱚ ᱵᱚᱱ ᱞᱟᱹᱜᱤᱫ ᱤᱧ ᱞᱟᱹᱭ ᱠᱮᱜᱼᱟ᱾ ᱟᱫᱚ ᱟᱥᱮᱠᱟ ᱠᱚ ᱟᱵᱚ ᱵᱚ ᱢᱮᱱᱟ, ᱱᱩᱠᱩ ᱫᱚ ᱢᱮᱱᱟ ᱠᱚ ᱟᱞᱮ ᱫᱚ ᱱᱚᱱ ᱯᱚᱞᱤᱴᱤᱠᱟᱞ ᱠᱟᱱᱟᱞᱮ, ᱟᱞᱮ ᱫᱚ ᱟᱥᱮᱠᱟ ᱨᱮᱫᱚ ᱨᱟᱡᱽᱱᱤᱛᱤ ᱵᱟᱞᱮ ᱜᱟᱞᱢᱟᱨᱟᱣᱟ, ᱟᱞᱮ ᱫᱚ ᱱᱚᱱ ᱯᱚᱞᱤᱴᱤᱠᱟᱞ᱾ ᱟᱫᱚ ᱢᱤᱫ ᱞᱮᱠᱟᱛᱮ ᱱᱚᱰᱮ ᱟᱵᱚ ᱵᱚ ᱠᱩᱠᱞᱤ ᱵᱚ ᱨᱟᱠᱟᱵ ᱫᱟᱲᱮᱭᱟᱜᱼᱟ, ᱱᱩᱠᱩ ᱟᱥᱮᱠᱟ ᱫᱚ ᱥᱟᱹᱨᱤᱜᱮ JMM ᱨᱮᱱ ᱵᱤ ᱴᱤᱢ ᱠᱟᱱᱟ ᱠᱚ᱾ ᱟᱹᱰᱤ ᱫᱤᱱ ᱠᱷᱚᱱ ᱵᱚ ᱢᱮᱱ ᱟᱹᱜᱩᱭᱟ, ᱱᱤᱛᱚᱜ ᱦᱚᱸᱵᱚ ᱢᱮᱱᱮᱜᱼᱟ᱾ ᱟᱨ ᱱᱩᱠᱤᱱ ᱪᱮᱫ ᱠᱤᱱ ᱪᱚᱨᱪᱟᱭᱟ ᱱᱚᱰᱮ? ᱮᱰᱩᱠᱮᱥᱚᱱ ᱪᱮ ᱥᱳᱥᱤᱭᱟᱞ ᱪᱮ ᱞᱤᱜᱟᱞ, ᱪᱮᱫ ᱪᱚᱨᱪᱟ ᱞᱟᱹᱜᱤᱫ ᱠᱤᱱ ᱦᱤᱡᱩᱜ ᱠᱟᱱᱟ ᱱᱚᱰᱮ? ᱪᱮ ᱚᱠᱟ ᱱᱩᱠᱤᱱ ᱠᱤᱱ ᱯᱷᱩᱞᱯᱷᱤᱞᱮᱜᱼᱟ ᱱᱚᱣᱟ ᱨᱮᱱᱟᱜ? ᱟᱫᱚ ᱪᱮᱫᱟᱜ ᱠᱤᱱ ᱦᱤᱡᱩᱜ ᱠᱟᱱᱟ ᱱᱚᱰᱮ? ᱟᱫᱚ ᱱᱩᱠᱩ ᱮᱠ ᱫᱚ ᱟᱥᱮᱠᱟ ᱫᱚ ᱫᱟᱞᱟᱞᱤ ᱜᱮᱠᱚ ᱠᱟᱹᱢᱤ ᱠᱟᱱᱟ᱾ ᱢᱟᱱᱮ ᱟᱵᱚ ᱱᱤᱛ ᱵᱚ ᱥᱟᱣᱟᱞ ᱵᱚ ᱨᱟᱠᱟᱵ ᱫᱟᱲᱮᱭᱟᱜᱼᱟ, ᱱᱩᱠᱩ ᱫᱚ ᱯᱩᱨᱟᱹ ᱟᱹᱫᱤᱵᱟᱹᱥᱤ ᱨᱮᱱ ᱵᱟᱹᱭᱨᱤ ᱠᱟᱱᱟ ᱠᱚ, JMM ᱨᱮᱱ ᱵᱤ ᱴᱤᱢ ᱠᱟᱱᱟ ᱠᱚ, ᱟᱨ ᱱᱚᱣᱟ ᱥᱮᱸᱜᱮᱞ ᱫᱚ ᱠᱚ ᱵᱤᱨᱳᱫᱮᱜᱼᱟ᱾ ᱟᱨ ᱱᱩᱠᱩᱣᱟᱜ ᱡᱟᱦᱟᱸ ᱱᱚᱣᱟ ᱱᱚᱱ ᱯᱚᱞᱤᱴᱤᱠᱟᱞ ᱠᱟᱛᱷᱟ ᱠᱚᱫᱚ, ᱱᱚᱣᱟ ᱫᱚ ᱮᱲᱮ ᱮᱲᱮ ᱠᱟᱱᱟ, ᱠᱷᱟᱹᱞᱤ ᱦᱚᱲ ᱠᱚ ᱵᱤᱵᱷᱨᱟᱱᱛᱤ ᱠᱚᱨᱮᱱᱟᱜ ᱡᱷᱟᱹᱞᱤ ᱠᱷᱟᱹᱞᱤ ᱠᱟᱠᱚ ᱢᱟ ᱥᱚᱢᱟᱡᱽ ᱧᱩᱛᱩᱢ ᱛᱮ, ᱟᱥᱮᱠᱟ ᱧᱩᱛᱩᱢ ᱛᱮ᱾ ᱱᱩᱠᱩ ᱫᱚ JMM ᱨᱮᱱᱟᱜ ᱜᱮ ᱢᱤᱫ ᱞᱮᱠᱟ ᱛᱮᱠᱚ ᱠᱟᱹᱢᱤ ᱠᱟᱱᱟ᱾ ᱟᱫᱚ ᱱᱚᱣᱟ ᱫᱚ ᱟᱥᱮᱠᱟ ᱱᱤᱛᱚᱜ ᱵᱚ ᱵᱤᱨᱳᱫᱷᱮ ᱠᱟᱱᱟ ᱥᱮᱸᱜᱮᱞ ᱥᱮᱫ ᱠᱷᱚᱱ᱾ ᱟᱵᱚ ᱯᱩᱨᱟᱹ ᱱᱤᱛ ᱫᱚ ᱢᱤᱫᱴᱟᱝ ᱟᱹᱰᱤ ᱢᱟᱨᱟᱝ ᱥᱩᱡᱳᱜᱽ ᱵᱚ ᱧᱟᱢ ᱟᱠᱟᱫᱼᱟ ᱱᱩᱠᱩ ᱱᱚᱣᱟ ᱠᱚ ᱨᱚᱲ ᱢᱟᱸᱜᱟᱞ ᱨᱮᱱᱟᱜ᱾ ᱟᱨ ᱢᱤᱫ ᱠᱟᱛᱷᱟ ᱫᱚ ᱜᱚᱢᱠᱮ ᱛᱤᱠᱤᱱ ᱠᱤᱱ ᱢᱮᱱᱮᱫ ᱛᱟᱦᱮᱸᱫ, ᱱᱤᱛ ᱟᱵᱚ ᱡᱮ ᱢᱟᱹᱡᱷᱤ ᱯᱟᱨᱜᱟᱱᱟ ᱠᱚ, ᱱᱚᱜᱼᱚᱭ ᱠᱩᱲᱢᱤ ᱠᱚ, ᱱᱚᱣᱟ ᱟᱹᱫᱤᱵᱟᱹᱥᱤ ᱠᱚ ᱵᱮᱱᱟᱣ ᱠᱟᱱᱟ, ᱥᱮᱸᱜᱮᱞ ᱥᱮᱫ ᱠᱷᱚᱱ ᱜᱮ ᱟᱵᱚ ᱵᱤᱨᱳᱫᱷ ᱵᱚ ᱫᱮᱠᱷᱟᱣ ᱠᱮᱜᱼᱟ᱾ ᱱᱚᱜᱼᱚᱭ 13 ᱥᱮᱯᱴᱮᱢᱵᱚᱨ ᱟᱵᱚ ᱱᱚᱛᱮ ᱩᱲᱤᱥᱥᱟ ᱨᱮᱦᱚᱸ ᱱᱚᱜᱼᱚᱭ ᱠᱚᱞᱮᱠᱴᱚᱨ ᱚᱯᱷᱤᱥ ᱥᱟᱢᱱᱟ ᱨᱮ ᱱᱚᱵᱤᱱ ᱯᱚᱴᱱᱟᱭᱚᱠ ᱟᱨ ᱮᱴᱟᱜ ᱥᱴᱮᱴ ᱠᱚᱨᱮ ᱦᱚᱸ ᱟᱵᱚ ᱵᱚ ᱱᱚᱜᱼᱚᱭ ᱯᱩᱛᱞᱟ ᱫᱚᱦᱚᱱ ᱠᱮᱜᱼᱟ᱾ ᱟᱵᱚ ᱡᱷᱟᱲᱠᱷᱚᱸᱰ ᱨᱤᱱᱤᱡ ᱦᱮᱢᱚᱱᱛ ᱥᱚᱨᱮᱱ ᱢᱩᱠᱷᱭᱚᱢᱚᱱᱛᱨᱤ, ᱵᱮᱝᱜᱚᱞ ᱨᱤᱱᱤᱡ ᱢᱚᱢᱚᱛᱟ ᱵᱟᱱᱟᱨᱡᱤ ᱟᱨ ᱩᱲᱤᱥᱥᱟ ᱱᱚᱵᱤᱱ ᱯᱚᱴᱱᱟᱭᱚᱠ᱾ ᱟᱫᱚ ᱚᱱᱠᱟᱜᱮ ᱟᱨᱦᱚᱸ ᱫᱚᱦᱲᱟ ᱱᱩᱠᱩ ᱟᱵᱚ ᱢᱟᱹᱡᱷᱤ ᱯᱟᱨᱜᱟᱱᱟ ᱠᱚ ᱡᱟᱦᱟᱸ ᱠᱚ ᱢᱮᱱᱟᱜ ᱠᱚᱣᱟ, ᱱᱩᱠᱩ ᱠᱚᱣᱟᱜ ᱦᱚᱸ ᱯᱩᱛᱞᱟ ᱫᱚᱦᱚᱱ ᱦᱩᱭᱩᱜ ᱫᱚᱨᱠᱟᱨ ᱪᱮ ᱵᱟᱝᱟ? ᱟᱫᱚ ᱤᱧ ᱯᱟᱦᱴᱟ ᱥᱮᱫ ᱠᱷᱚᱱ ᱫᱚ ᱜᱚᱢᱠᱮ ᱥᱟᱞᱟᱜ ᱞᱤᱧ ᱢᱮᱱᱟ, ᱱᱩᱠᱩ ᱠᱚ ᱟᱨᱦᱚᱸ ᱦᱩᱭᱩᱜ ᱫᱚᱨᱠᱟᱨ ᱜᱮ, ᱠᱟᱨᱚᱱ ᱟᱵᱚᱨᱮᱱ ᱫᱚ ᱱᱩᱠᱩ ᱵᱤᱱᱟᱹ ᱡᱮᱨᱮᱫ ᱛᱮᱫᱚ ᱵᱟᱠᱚ ᱵᱮᱨᱮᱫᱼᱟ᱾ ᱱᱩᱠᱩ ᱫᱚ ᱡᱟᱦᱟᱸ ᱛᱤᱱᱟᱹᱜ ᱜᱟᱯᱟᱞ ᱢᱟᱨᱟᱣ ᱨᱮ ᱦᱳᱭ ᱦᱳᱭ, ᱞᱮᱠᱤᱱ ᱠᱟᱹᱢᱤ ᱨᱮᱫᱚ ᱡᱤᱨᱳ᱾ ᱱᱚᱜᱼᱚᱭ ᱵᱚᱱ ᱧᱮᱞ ᱠᱮᱜᱼᱟ ᱠᱩᱲᱢᱤ ᱠᱚᱣᱟᱜ ᱱᱚᱜᱼᱚᱭ ᱟᱹᱫᱤᱵᱟᱹᱥᱤ ᱵᱮᱱᱟᱜ ᱨᱮ ᱱᱚᱜᱼᱚᱭ ᱟᱠᱚ ᱞᱟᱜᱟᱛᱟᱨ ᱠᱚ ᱠᱟᱹᱢᱤ ᱠᱟᱱᱟ, ᱞᱮᱠᱤᱱ ᱪᱮᱫ ᱟᱠᱚ ᱯᱟᱦᱴᱟ ᱥᱮᱱ ᱠᱷᱚᱱ ᱫᱚ ᱱᱩᱠᱩ ᱵᱟᱹᱱᱩᱜ ᱟᱹᱱᱤᱡ᱾ ᱟᱫᱚ ᱮᱱᱠᱷᱟᱱ ᱱᱩᱠᱩ ᱠᱚ ᱵᱟᱵᱚ ᱡᱮᱨᱮᱫ ᱠᱚ ᱠᱷᱟᱱ ᱫᱚ ᱛᱤᱥ ᱵᱚ ᱡᱮᱨᱮᱫ ᱠᱚᱣᱟ? ᱟᱫᱚ ᱛᱟᱠᱤ ᱟᱠᱚ ᱠᱚ ᱮᱵᱷᱮᱱᱚᱜ ᱢᱟᱠᱚ ᱡᱮ ᱪᱮᱫᱟᱜ ᱱᱤᱛᱚᱜ ᱫᱚ ᱟᱵᱚ ᱵᱚ ᱨᱟᱠᱟᱵ ᱫᱟᱲᱮᱭᱟᱜᱼᱟ, ᱵᱚ ᱢᱮᱱ ᱫᱟᱲᱮᱭᱟᱜᱼᱟ ᱠᱚ ᱱᱩᱠᱩ ᱫᱚ ᱢᱟᱱᱮ ᱵᱟᱹᱭᱨᱤ ᱠᱟᱱ ᱜᱮᱭᱟ ᱠᱚ, ᱟᱹᱫᱤᱵᱟᱹᱥᱤ ᱥᱚᱢᱟᱡᱽ ᱫᱚ ᱜᱩᱡᱩᱜ ᱮᱱ ᱡᱟᱦᱟᱸᱭ ᱱᱩᱠᱩ ᱚᱱᱟ ᱥᱟᱞᱟᱜ ᱫᱚ ᱠᱳᱭ ᱞᱮᱱᱟ ᱫᱮᱱᱟ ᱵᱟᱹᱪᱩᱜ ᱟᱱ᱾ ᱟᱯᱮ ᱪᱮᱫᱟᱜ ᱱᱚᱜᱼᱚᱭ ᱠᱩᱲᱢᱤ ᱠᱚ ᱟᱹᱫᱤᱵᱟᱹᱥᱤ ᱠᱚ ᱵᱮᱱᱟᱣ ᱠᱟᱱᱟ, ᱟᱯᱮᱭᱟᱜ ᱫᱚ ᱡᱟᱹᱯᱤᱫ ᱨᱮᱜᱮ ᱢᱮᱱᱟᱜ ᱯᱮ, ᱛᱤᱥ ᱯᱮ ᱮᱵᱷᱮᱱᱚᱜᱼᱟ? ᱤᱱᱟᱹᱠᱷᱟᱱ ᱚᱱᱟ ᱢᱮᱱᱛᱮ ᱟᱞᱮ ᱟᱨᱦᱚᱸ ᱞᱮ ᱡᱮᱨᱮᱫ ᱯᱮᱭᱟ᱾ ᱟᱫᱚ ᱟᱨᱦᱚᱸ ᱵᱚ ᱡᱮᱨᱮᱫ ᱫᱟᱲᱮᱭᱟᱠᱚᱣᱟ᱾ ᱟᱫᱚ ᱟᱵᱚ ᱥᱮᱫ ᱠᱷᱚᱱ ᱟᱨᱦᱚᱸ ᱵᱤᱪᱟᱹᱨ ᱠᱟᱛᱮ ᱱᱩᱠᱩ ᱫᱚᱵᱚ ᱡᱮᱨᱮᱫ ᱠᱚ ᱠᱷᱟᱱ ᱫᱚ ᱵᱮᱥᱚᱜ᱾ ᱟᱫᱚ ᱴᱷᱤᱠ ᱜᱮᱭᱟ, ᱢᱟ ᱜᱚᱢᱠᱮ ᱠᱚ ᱛᱟᱵᱚᱱ ᱤᱧ ᱯᱟᱦᱴᱟ ᱥᱮᱱ ᱠᱷᱚᱱ ᱠᱷᱟᱴᱚ ᱨᱤᱯᱳᱨᱴ ᱮᱢ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫᱮᱜᱼᱟ᱾ ᱢᱟ ᱥᱟᱱᱟᱢ ᱠᱚ ᱢᱩᱪᱟᱹᱫ ᱨᱮ ᱡᱚᱦᱟᱨ᱾ ᱪᱚᱱᱫᱚᱱ ᱠᱩᱢᱟᱨ ᱢᱩᱨᱢᱩ᱾